ᱛᱮᱦᱮᱧ ᱫᱚ ᱱᱚᱣᱟ ᱢᱩᱜᱽ ᱫᱟᱹᱞ ᱵᱚᱱ ᱤᱥᱤᱱᱟ ᱟᱨ ᱢᱩᱜᱽ ᱫᱟᱹᱞ ᱨᱮᱱᱟᱜ ᱪᱚᱠᱟᱜ ᱪᱷᱟᱲᱟᱣ ᱯᱨᱚᱥᱮᱥ ᱵᱚᱱ ᱧᱮᱞᱟ᱾ ᱢᱟ ᱛᱚᱵᱮ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵᱽ ᱪᱮᱱᱮᱞ᱾ ᱛᱮᱦᱮᱧ ᱫᱚ ᱱᱚᱜᱼᱚ ᱱᱚᱣᱟ ᱜᱚᱴᱟ ᱢᱩᱜᱽ ᱠᱤ ᱦᱟᱹᱨᱭᱟᱹᱲ ᱢᱩᱜᱽ, ᱱᱚᱣᱟ ᱥᱟᱞᱟ ᱦᱩᱭᱩᱜ ᱠᱟᱱᱟ᱾ ᱱᱤᱱᱟᱹᱜ ᱜᱟᱱ ᱫᱚ ᱥᱟᱞᱟ ᱦᱩᱭ ᱟᱠᱟᱱᱟ ᱟᱨ ᱱᱤᱱᱟᱹᱜ ᱜᱟᱱ ᱵᱟᱹᱠᱤ ᱢᱮᱱᱟᱜ ᱛᱟᱵᱚᱱᱟ᱾ ᱯᱨᱟᱭ ᱦᱟᱯ ᱞᱮᱠᱟᱜᱮ ᱥᱟᱞᱟ ᱦᱩᱭ ᱟᱠᱟᱱᱟ᱾ ᱟᱨ ᱩᱱᱟᱹᱜ ᱜᱚᱨᱚᱢ ᱨᱮ ᱦᱚᱸᱜᱼᱚ ᱱᱟ ᱢᱩᱜᱽ ᱫᱟᱹᱞ ᱵᱚᱱ ᱥᱟᱞᱟᱭᱮᱫᱟ᱾ ᱜᱚᱨᱚᱢ ᱠᱟᱱ ᱨᱮᱦᱚᱸ ᱛᱚ ᱩᱯᱟᱹᱭ ᱫᱚ ᱵᱟᱹᱱᱩᱜᱼᱟ᱾ ᱛᱤᱱᱟᱹᱜ ᱠᱚ ᱦᱚᱸᱜᱼᱚ ᱱᱟ ᱨᱮ ᱱᱚᱝᱨᱟ ᱠᱚ ᱢᱮᱱᱟᱜᱼᱟ, ᱦᱚᱸᱜᱼᱚ ᱱᱚᱝᱠᱟ, ᱦᱚᱸᱜᱼᱚᱭ ᱱᱚᱣᱟ ᱵᱟᱹᱴᱤ ᱦᱚᱯᱚᱱ ᱨᱮ ᱚᱱᱮ ᱡᱮ ᱥᱟᱞᱟᱣ ᱠᱟᱫᱟ ᱵᱚᱱ ᱢᱩᱜᱽ, ᱦᱚᱸᱜᱼᱚ ᱱᱩᱱᱟᱹᱜ ᱜᱟᱱ ᱱᱚᱝᱨᱟ ᱩᱰᱩᱝ ᱦᱩᱭ ᱟᱠᱟᱱᱟ᱾ ᱱᱚᱣᱟ ᱢᱩᱜᱽ ᱫᱟᱹᱞ ᱫᱚ ᱮᱠᱪᱩᱭᱮᱞᱤ ᱪᱤᱠᱟᱹᱣ ᱠᱟᱱᱟ, ᱱᱚᱣᱟ ᱢᱩᱜᱽ ᱫᱚ ᱜᱚᱴᱟ ᱢᱩᱜᱽ ᱞᱟᱦᱟᱛᱮ ᱟᱹᱜᱩ ᱦᱩᱭ ᱠᱟᱱᱟ ᱟᱨ ᱠᱤᱪᱷᱩ ᱫᱤᱱ ᱛᱟᱦᱮᱸ ᱠᱟᱱᱟ᱾ ᱟᱨ ᱢᱩᱜᱽ ᱵᱷᱤᱛᱨᱤ ᱠᱷᱚᱱ ᱜᱮ ᱡᱚᱛᱚ ᱦᱚᱲ ᱜᱮᱵᱚᱱ ᱵᱟᱰᱟᱭᱟ, ᱡᱟᱦᱟᱸᱭ ᱢᱩᱜᱽ ᱫᱟᱹᱞ ᱠᱚᱵᱚᱱ ᱡᱚᱢᱟ, ᱱᱚᱣᱟ ᱜᱚᱴᱟ ᱢᱩᱜᱽ ᱥᱩᱨᱦᱤ ᱞᱮᱠᱟ, ᱥᱩᱨᱦᱤ ᱠᱷᱚᱱ ᱦᱚᱸ ᱢᱟᱨᱟᱝ ᱢᱟᱨᱟᱝ ᱛᱤᱡᱩ ᱠᱚ ᱞᱟᱜᱟᱣ ᱞᱮᱱᱟ᱾ ᱱᱚᱜᱼᱚᱭ ᱡᱮᱢᱚᱱ ᱱᱩᱭ ᱫᱚ ᱛᱤᱡᱩ ᱠᱟᱱᱟᱭ, ᱛᱤᱡᱩ ᱠᱚ ᱞᱟᱜᱟᱣ ᱞᱮᱱᱟ, ᱩᱱᱠᱩ ᱜᱤᱧ ᱥᱟᱞᱟ ᱩᱰᱩᱠᱮᱫ ᱠᱚᱣᱟ᱾ ᱚᱱᱟ ᱢᱩᱜᱽ ᱠᱷᱚᱱ ᱛᱤᱡᱩ ᱫᱚ ᱩᱰᱟᱹᱜ ᱠᱟᱱᱟ ᱠᱚ, ᱚᱸᱰᱮ ᱠᱷᱚᱱ ᱜᱮ ᱫᱚᱢᱮ ᱠᱚ ᱩᱰᱩᱠᱚᱜ ᱠᱟᱱᱟ ᱯᱟᱹᱠᱷᱱᱟᱹ᱾ ᱫᱟᱹᱞ ᱫᱚ ᱩᱱ ᱡᱚᱠᱷᱟᱡ ᱤᱧ ᱪᱤᱠᱟᱹ ᱠᱮᱫᱟ, ᱡᱩᱫᱤ ᱫᱚᱦᱚ ᱦᱚᱸᱛᱚ ᱵᱟᱭ ᱜᱟᱱᱚᱜ ᱠᱟᱱᱟ, ᱮᱠᱫᱚᱢ ᱯᱷᱩᱨ ᱯᱷᱩᱨ ᱠᱚ ᱩᱰᱩᱝᱚᱜ ᱠᱟᱱᱟ᱾ ᱚᱱᱟ ᱢᱩᱜᱽ ᱫᱟᱹᱞ ᱫᱚ ᱛᱷᱚᱲᱟ ᱜᱟᱱ ᱮᱠᱷᱮᱱ ᱠᱚᱨᱦᱟᱭ ᱨᱮ ᱦᱚᱸᱰᱟᱜ ᱠᱮᱫᱟ, ᱱᱟᱥᱮ ᱱᱟᱥᱮᱧ ᱟᱞᱟ ᱵᱟᱲᱟ ᱠᱮᱫᱟ, ᱩᱱ ᱠᱷᱚᱡ ᱩᱱᱠᱩ ᱛᱤᱡᱩ ᱫᱚᱠᱚ ᱵᱚᱱᱫᱚ ᱟᱠᱟᱱᱟ᱾ ᱩᱱᱠᱩ ᱛᱤᱡᱩ ᱫᱚᱠᱚ ᱜᱚᱡ ᱮᱱᱟ᱾ ᱟᱫᱚ ᱢᱟᱱᱮ ᱱᱚᱛᱩᱱ ᱠᱟᱛᱮ ᱫᱚ ᱟᱫᱚ ᱵᱟᱝ ᱠᱚ ᱚᱰᱚᱠᱚᱜ ᱠᱟᱱᱟ᱾ ᱟᱫᱚ ᱚᱱᱟᱜᱮ ᱢᱤᱫ ᱵᱟᱨ ᱫᱤᱱ ᱯᱚᱨᱮ ᱱᱚᱣᱟ ᱢᱩᱜᱽ ᱫᱚ ᱥᱟᱞᱟ ᱥᱟᱯᱷᱟ ᱦᱩᱭᱩᱜ ᱠᱟᱱᱟ᱾ ᱱᱚᱜᱼᱚᱭ ᱦᱚᱸ ᱚᱱᱠᱟ ᱵᱚᱱ ᱥᱟᱞᱟ ᱥᱟᱯᱷᱟᱭᱮᱫᱟ᱾ ᱜᱚᱨᱚᱢ ᱠᱟᱱ ᱨᱮᱦᱚᱸ ᱠᱳᱱᱳ ᱩᱯᱟᱹᱭ ᱜᱮ ᱵᱟᱹᱱᱩᱜᱼᱟ᱾ ᱜᱚᱨᱚᱢ ᱨᱮᱦᱚᱸ ᱤᱥᱤᱱ ᱵᱟᱥᱟᱝ ᱫᱚ ᱦᱩᱭᱩᱜ ᱜᱮᱭᱟ, ᱟᱨ ᱤᱥᱤᱱ ᱵᱟᱥᱟᱝ ᱞᱟᱹᱜᱤᱫ ᱡᱟᱦᱟᱸ ᱛᱤᱱᱟᱹᱜ ᱫᱚᱨᱠᱟᱨ ᱩᱱᱟᱹᱜ ᱫᱚ ᱠᱟᱹᱢᱤ ᱜᱮ ᱦᱩᱭᱩᱜᱼᱟ᱾ ᱢᱤᱫ ᱵᱟᱨ ᱫᱷᱤᱨᱤ ᱠᱚᱦᱚᱸ ᱢᱮᱱᱟᱜᱼᱟ, ᱡᱚᱵᱽᱨᱟ ᱠᱚᱦᱚᱸ ᱢᱮᱱᱟᱜᱼᱟ, ᱚᱱᱟ ᱠᱚ ᱡᱚᱛᱚ ᱥᱟᱞᱟ ᱥᱟᱯᱷᱟ ᱦᱩᱭᱩᱜ ᱠᱟᱱᱟ᱾ ᱢᱟ ᱛᱟᱦᱞᱮ ᱱᱚᱣᱟ ᱢᱩᱜᱽ ᱫᱚᱵᱚᱱ ᱥᱟᱞᱟ ᱥᱟᱯᱷᱟ ᱞᱮᱜᱮ᱾ ᱱᱩᱱᱟᱹᱜ ᱜᱟᱱ ᱢᱩᱜᱽ ᱫᱟᱹᱞ ᱵᱚᱱ ᱥᱟᱞᱟ ᱥᱟᱹᱛ ᱠᱮᱫᱟ᱾ ᱦᱚᱸᱜᱼᱚᱭ, ᱦᱚᱸᱜᱼᱚ ᱱᱚᱰᱮ ᱫᱚ ᱡᱟᱦᱟᱸ ᱠᱷᱟᱨᱟᱯ ᱠᱷᱟᱨᱟᱯ ᱠᱚ ᱠᱤ ᱛᱤᱡᱩ ᱡᱚᱵᱽᱨᱟ ᱡᱚᱛᱚ ᱦᱚᱸᱜᱼᱚ ᱱᱚᱰᱮ ᱵᱚᱱ ᱥᱟᱞᱟᱣ ᱟᱠᱟᱫ ᱠᱚᱣᱟ᱾ ᱱᱚᱣᱟ ᱢᱩᱜᱽ ᱨᱮ ᱦᱚᱸᱜᱼᱚ ᱱᱚᱝᱠᱟ ᱵᱷᱩᱜᱟᱹᱜ ᱵᱷᱩᱜᱟᱹᱜ ᱢᱮᱱᱟᱜᱼᱟ᱾ ᱚᱱᱟ ᱠᱚᱫᱚ ᱦᱚᱸᱜᱼᱚ ᱱᱟ ᱢᱩᱜᱽ ᱡᱮᱢᱚᱱ ᱧᱮᱞᱚᱜ ᱠᱟᱱᱟ, ᱵᱷᱩᱜᱟᱹᱜ ᱢᱮᱱᱟᱜᱼᱟ, ᱟᱨ ᱚᱱᱟ ᱵᱷᱤᱛᱨᱤ ᱨᱮ ᱩᱱᱠᱩ ᱛᱤᱡᱩ ᱦᱚᱸ ᱢᱮᱱᱟᱜ ᱠᱚᱣᱟ᱾ ᱛᱚ ᱱᱚᱣᱟ ᱫᱚ ᱵᱟᱢ ᱟᱹᱨᱩᱵ ᱞᱮᱠᱷᱟᱡ ᱪᱤᱠᱟ ᱠᱟᱛᱮᱢ ᱤᱥᱤᱱᱟ? ᱚᱲᱟᱜ ᱦᱚᱲ ᱪᱤᱠᱟ ᱠᱟᱛᱮᱢ ᱡᱚᱢ ᱦᱚᱪᱚ ᱠᱚᱣᱟ? ᱱᱚᱣᱟ ᱫᱚᱢ ᱤᱥᱤᱱ ᱞᱮ ᱨᱮᱦᱚᱸ ᱵᱟᱭ ᱥᱤᱵᱤᱞᱟ, ᱚᱱᱟ ᱛᱤᱡᱩᱣᱟᱜ ᱥᱚ ᱜᱚᱱᱫᱷᱚ ᱦᱤᱡᱩᱜᱼᱟ ᱫᱟᱹᱞ ᱨᱮ᱾ ᱦᱳᱭ, ᱩᱱᱟᱹᱜ ᱜᱟᱱ ᱱᱚᱜᱼᱚᱭ, ᱱᱚᱜᱼᱚ ᱱᱚᱣᱟᱴᱟᱜ, ᱱᱚᱜᱼᱚᱭ ᱱᱩᱭᱴᱟᱜ, ᱱᱚᱜᱼᱚᱭ ᱱᱚᱣᱟ ᱫᱟᱹᱞ ᱨᱮᱫᱚ, ᱢᱩᱜᱽ ᱨᱮᱫᱚ ᱡᱮᱢᱚᱱ ᱢᱤᱫ ᱵᱟᱨ ᱤᱭᱟᱹ ᱨᱮᱫᱚ ᱛᱤᱡᱩ ᱢᱮᱱᱟᱜ ᱠᱚ, ᱢᱤᱫ ᱵᱟᱨᱭᱟ, ᱚᱱᱟ ᱡᱟᱦᱟᱸ ᱵᱷᱤᱛᱤᱨ ᱵᱷᱤᱛᱨᱤ ᱨᱮ ᱦᱮᱸᱫᱮ ᱦᱮᱸᱫᱮ ᱧᱮᱞᱚᱜ ᱠᱟᱱᱟ, ᱱᱚᱜᱼᱚᱭ ᱦᱮᱸᱫᱮ ᱦᱮᱸᱫᱮ ᱚᱱᱟ᱾ ᱛᱚ ᱱᱚᱣᱟ ᱫᱚ ᱵᱟᱢ ᱟᱹᱨᱩᱵ ᱞᱮᱠᱷᱟᱱ, ᱮᱸᱰᱮᱠᱷᱟᱱ ᱟᱹᱨᱩᱵ ᱞᱮᱠᱷᱟᱱ ᱪᱤᱠᱟᱹᱜᱼᱟ ᱠᱤ ᱱᱩᱠᱩ ᱫᱚ ᱡᱚᱛᱚ ᱠᱚ ᱪᱟᱯᱮᱜᱼᱟ, ᱯᱷᱚᱯᱨᱟ ᱫᱟᱹᱞ ᱦᱚᱸ ᱪᱟᱯᱮᱭᱮᱱ ᱜᱮ ᱟᱨ ᱢᱚᱡᱽ ᱫᱟᱹᱞ ᱫᱚ ᱞᱟᱛᱟᱨ ᱨᱮ ᱛᱟᱦᱮᱱ ᱜᱮ᱾ ᱫᱮᱞᱟ ᱛᱟᱦᱞᱮ ᱵᱮᱥᱤ ᱵᱟᱝ ᱫᱮᱨᱤ ᱠᱟᱛᱮ ᱵᱚᱱ ᱟᱹᱨᱩᱵ ᱞᱮᱜᱮ᱾ ᱱᱚᱣᱟ ᱜᱟᱢᱞᱟ ᱨᱮ ᱱᱚᱣᱟ ᱫᱟᱹᱞ ᱫᱚᱵᱚᱱ ᱫᱚᱦᱚ ᱞᱮᱜᱮ᱾ ᱱᱚᱣᱟ ᱛᱤᱱᱟᱹᱜ ᱜᱟᱱ ᱫᱟᱹᱞ ᱪᱟᱯᱮ ᱟᱠᱟᱱᱟ᱾ ᱪᱟᱯᱮ ᱫᱟᱹᱞ ᱫᱚ ᱱᱚᱝᱠᱟ ᱢᱚᱜᱽ ᱛᱮᱵᱚᱱ ᱚᱣᱟᱨ ᱠᱟᱜ ᱜᱮ᱾ ᱵᱟᱹᱞᱴᱤ ᱨᱮ ᱪᱟᱯᱮ ᱟᱠᱟᱱ ᱫᱟᱹᱞ ᱫᱚᱵᱚᱱ ᱜᱤᱰᱤ ᱠᱟᱜ ᱜᱮ᱾ ᱱᱚᱣᱟ ᱫᱟᱹᱞ ᱫᱚ ᱵᱟᱨ ᱯᱮ ᱫᱷᱟᱣ ᱛᱮ ᱫᱟᱜ ᱵᱚᱫᱚᱞ ᱵᱚᱫᱚᱞ ᱛᱮᱵᱚᱱ ᱟᱹᱨᱩᱵ ᱥᱟᱯᱷᱟ ᱠᱮᱫᱟ᱾ ᱱᱤᱛᱚᱜ ᱫᱚᱵᱚᱱ ᱛᱟᱥᱮ ᱠᱟᱜᱼᱟ᱾ ᱯᱞᱟᱥᱴᱤᱠ ᱵᱚᱱ ᱟᱴᱮᱫ ᱠᱮᱫᱟ ᱟᱨ ᱱᱤᱛᱚᱜ ᱫᱚ ᱱᱚᱣᱟ ᱫᱟᱹᱞ ᱵᱚᱱ, ᱢᱟᱱᱮ ᱜᱚᱴᱟ ᱢᱩᱜᱽ ᱵᱚᱱ ᱛᱟᱥᱮ ᱠᱟᱜᱼᱟ᱾ ᱯᱟᱥᱱᱟᱣ ᱠᱟᱛᱮ ᱵᱚᱱ ᱛᱟᱥᱮ ᱠᱟᱜ ᱜᱮ᱾ ᱫᱟᱜ ᱠᱚ ᱟᱸᱡᱮᱫ ᱦᱚᱪᱚᱣᱟ᱾ ᱢᱟᱱᱮ ᱥᱤᱛᱩᱝ ᱫᱚ ᱢᱮᱱᱟᱜ ᱦᱟᱛᱟᱲ ᱜᱮᱭᱟ ᱛᱚ, ᱛᱤᱨᱮ ᱨᱚᱦᱚᱲᱚᱜ ᱠᱟᱱᱟ ᱦᱟᱸᱜ᱾ ᱟᱵᱟᱨ ᱢᱟᱡᱷᱮ ᱢᱚᱫᱽᱫᱷᱮ ᱪᱮᱠ ᱦᱩᱭᱩᱜᱼᱟ, ᱯᱟᱣᱨᱟ ᱠᱚ ᱩᱰᱟᱹᱣ ᱦᱤᱡᱩᱜᱼᱟ, ᱵᱟᱝᱠᱷᱟᱱ ᱠᱚ ᱡᱚᱢ ᱪᱟᱵᱟ ᱠᱟᱜ ᱜᱮ᱾ ᱢᱤᱫ ᱜᱷᱟᱹᱲᱤ ᱛᱟᱦᱮᱸ ᱦᱟᱛᱟᱲ ᱦᱚᱪᱚᱣᱟ᱾ ᱟᱹᱭᱩᱵ ᱵᱤᱨ ᱮᱱᱟ᱾ ᱱᱤᱛᱚᱜ ᱫᱚ ᱱᱚᱣᱟ ᱢᱩᱜᱽ ᱦᱚᱸᱵᱚᱱ ᱜᱩᱴᱭᱟᱹᱣᱟ ᱟᱨ ᱚᱲᱟᱜ ᱥᱮᱫ ᱵᱚᱱ ᱟᱫᱮᱨᱟ᱾ ᱱᱚᱣᱟ ᱜᱟᱢᱞᱟ ᱨᱮᱵᱚᱱ ᱩᱪᱟᱹᱲ ᱠᱟᱜ ᱜᱮ᱾ ᱜᱟᱢᱞᱟ ᱨᱮᱵᱚᱱ ᱦᱟᱹᱨ ᱠᱮᱫᱟ᱾ ᱱᱤᱛᱚᱜ ᱫᱚᱵᱚᱱ ᱟᱫᱮᱨ ᱞᱮᱜᱮ ᱚᱲᱟᱜ ᱥᱮᱫ᱾ ᱚᱲᱟᱜ ᱥᱮᱫ ᱵᱚᱱ ᱟᱫᱮᱨ ᱠᱮᱫᱟ᱾ ᱱᱚᱣᱟ ᱜᱟᱢᱞᱟ ᱨᱮ ᱱᱚᱣᱟ ᱢᱩᱜᱽ ᱫᱚ ᱛᱟᱦᱮᱸ ᱠᱟᱱᱟ᱾ ᱱᱚᱣᱟ ᱜᱟᱢᱞᱟ ᱨᱮᱱᱟᱜ ᱢᱩᱜᱽ ᱫᱚ ᱵᱟᱨ ᱵᱷᱟᱜᱽ ᱠᱮᱫᱟ ᱵᱚᱱ ᱟᱨ ᱵᱟᱨ ᱫᱷᱟᱣ ᱛᱮᱵᱚᱱ ᱱᱟᱥᱮ ᱱᱟᱥᱮ ᱵᱚᱱ ᱟᱞᱟᱣ ᱧᱚᱜᱟ᱾ ᱜᱮᱥ ᱨᱮ ᱠᱚᱨᱦᱟᱭ ᱨᱮᱵᱚᱱ ᱫᱷᱤᱯᱟᱹᱣ ᱦᱚᱪᱚ ᱠᱮᱫᱟ᱾ ᱠᱚᱨᱦᱟᱭ ᱨᱮ ᱱᱚᱣᱟ ᱜᱚᱴᱟ ᱢᱩᱜᱽ ᱵᱚᱱ ᱠᱷᱟᱸᱡᱚᱭᱮᱫᱟ᱾ ᱜᱷᱟᱱᱴᱟ ᱞᱮᱜᱮ ᱵᱚᱱ, ᱫᱚᱢᱮ ᱫᱚ ᱵᱟᱵᱚᱱ ᱟᱞᱟᱣᱟ, ᱫᱚᱢᱮ ᱫᱚ ᱵᱟᱵᱚᱱ ᱞᱚᱞᱚ ᱦᱚᱪᱚᱭᱟ, ᱦᱟᱞᱠᱟᱨ ᱢᱚᱫᱽᱫᱷᱮ᱾ ᱠᱟᱨᱚᱱ ᱠᱤ ᱱᱚᱣᱟ ᱫᱚ ᱞᱟᱦᱟᱛᱮ ᱟᱨ ᱢᱤᱫ ᱫᱷᱟᱣ ᱱᱟᱥᱮ ᱱᱟᱥᱮ ᱵᱚᱱ ᱞᱚᱞᱚ ᱞᱮᱫᱟ᱾ ᱞᱚᱞᱚ ᱟᱠᱟᱱ ᱛᱟᱵᱚᱱᱟ, ᱟᱬᱜᱚ ᱞᱮᱜᱮ ᱵᱚᱱ᱾ ᱛᱷᱟᱹᱨᱤ ᱨᱮᱱᱟᱜ ᱦᱚᱸᱵᱚᱱ ᱞᱚᱞᱚ ᱞᱮᱜᱮ᱾ ᱱᱚᱣᱟ ᱦᱚᱸ ᱱᱟᱥᱮᱱᱟᱜ ᱵᱚᱱ ᱜᱷᱟᱱᱴᱟᱣᱟᱜ ᱜᱮ᱾ ᱱᱚᱣᱟᱴᱟᱜ ᱦᱚᱸ ᱞᱚᱞᱚᱭᱮᱱᱟ᱾ ᱛᱷᱟᱹᱨᱤ ᱨᱮᱵᱚᱱ ᱤᱪᱟᱹᱲ ᱠᱟᱫᱟ, ᱞᱟᱲᱮᱡ ᱦᱟᱛᱟᱲ ᱦᱚᱪᱚᱣᱟ᱾ ᱱᱚᱣᱟ ᱡᱟᱨ ᱨᱮ ᱜᱚᱴᱟ ᱢᱩᱜᱽ ᱵᱚᱱ ᱥᱟᱢᱵᱟᱣ ᱠᱮᱫᱟ ᱟᱨ ᱱᱚᱝᱠᱟ ᱵᱚᱱ ᱰᱷᱟᱠᱱᱟ ᱠᱟᱜ ᱠᱟᱱᱟ᱾ ᱜᱨᱟᱭᱤᱱᱰ ᱞᱮᱜᱮ ᱵᱚᱱ᱾ ᱱᱚᱜᱼᱚᱭ ᱱᱚᱣᱟ ᱰᱷᱟᱠᱱᱟ ᱚᱴᱟᱜ ᱠᱟᱛᱮ ᱜᱮᱵᱚᱱ ᱧᱮᱞ ᱫᱟᱲᱮᱭᱟᱜᱼᱟ ᱡᱩᱛ ᱟᱠᱟᱱᱟ ᱥᱮ ᱵᱟᱝ᱾ ᱛᱚ ᱟᱹᱣᱨᱤ ᱡᱩᱛᱩᱜ ᱛᱟᱵᱚᱱᱟ᱾ ᱦᱚᱸᱜᱼᱚ ᱱᱚᱝᱠᱟ ᱦᱩᱭ ᱟᱠᱟᱱ ᱛᱟᱵᱚᱱᱟ᱾ ᱱᱚᱣᱟ ᱜᱮᱵᱚᱱ ᱥᱟᱯᱷᱟ ᱞᱮᱜᱮ᱾ ᱦᱟᱴᱟᱜ ᱨᱮᱵᱚᱱ ᱩᱵ ᱠᱮᱫᱟ᱾ ᱟᱨ ᱱᱟᱥᱮᱱᱟᱜ ᱵᱚᱱ ᱜᱨᱟᱭᱤᱱᱰ ᱧᱚᱜ ᱞᱮᱜᱮ᱾ ᱦᱚᱸᱜᱼᱚ ᱱᱚᱝᱠᱟ ᱵᱚᱱ ᱜᱩᱢ ᱥᱟᱯᱷᱟ ᱠᱮᱫᱟ᱾ ᱡᱚᱛᱚ ᱢᱩᱜᱽ ᱵᱚᱱ ᱫᱟᱹᱞ ᱞᱮᱜᱮ᱾ ᱚᱨᱫᱷᱮᱠ ᱵᱚᱱ ᱫᱟᱹᱞ ᱠᱮᱫᱟ, ᱟᱨ ᱛᱷᱚᱲᱟ ᱢᱮᱱᱟᱜ ᱛᱟᱵᱚᱱᱟ, ᱚᱱᱟ ᱦᱚᱸᱵᱚᱱ ᱱᱟᱥᱮ ᱱᱟᱥᱮ ᱵᱚᱱ ᱜᱨᱟᱭᱤᱱᱰ ᱞᱮᱜᱮ᱾ ᱛᱮᱦᱮᱧᱟᱜ ᱫᱚ ᱟᱹᱰᱤ ᱨᱟᱹᱥᱠᱟᱹ ᱜᱮ ᱜᱚᱴᱟ ᱜᱚᱴᱟ ᱜᱮ ᱪᱷᱩᱞᱟᱹᱣ ᱟᱠᱟᱱ ᱛᱟᱵᱚᱱᱟ᱾ ᱜᱚᱴᱟ ᱜᱚᱴᱟ ᱜᱮ ᱫᱟᱹᱞ ᱟᱠᱟᱱ ᱛᱟᱵᱚᱱᱟ, ᱵᱟᱭ ᱜᱮᱡᱮᱨ ᱟᱠᱟᱱᱟ᱾ ᱱᱤᱡᱮᱛᱮ ᱫᱟᱹᱞᱟᱜ ᱫᱚ ᱟᱹᱰᱤ ᱨᱟᱹᱥᱠᱟᱹ ᱜᱮ ᱵᱩᱡᱷᱟᱹᱜᱼᱟ ᱟᱨ ᱡᱚᱢ ᱨᱮᱦᱚᱸ ᱟᱹᱰᱤ ᱯᱷᱩᱨᱛᱤ ᱜᱮ ᱵᱩᱡᱷᱟᱹᱜᱼᱟ᱾ ᱡᱟᱦᱟᱱᱟᱜ ᱢᱤᱫᱴᱟᱝ ᱰᱤᱵᱟᱹ ᱨᱮᱵᱚᱱ ᱫᱚᱦᱚ ᱠᱟᱜᱼᱟ ᱟᱨ ᱡᱮᱢᱚᱱ ᱫᱚᱨᱠᱟᱨ ᱛᱮᱢᱚᱱ ᱵᱚᱱ ᱤᱥᱤᱱᱟ᱾ ᱡᱚᱛᱚ ᱵᱚᱱ ᱫᱟᱹᱞ ᱥᱟᱹᱛ ᱠᱮᱫᱟ ᱟᱨ ᱜᱚᱴᱟ ᱜᱚᱴᱟ ᱜᱮ ᱱᱚᱜᱼᱚᱭ ᱢᱚᱡᱽ ᱜᱮ ᱨᱟᱹᱥᱠᱟᱹ ᱜᱮ ᱫᱟᱹᱞ ᱟᱠᱟᱱ ᱛᱟᱵᱚᱱᱟ᱾ ᱯᱚᱨᱮ ᱫᱚ ᱱᱚᱜᱼᱚᱭ ᱞᱩᱯᱩᱜ ᱛᱮᱫ ᱠᱚ ᱱᱚᱣᱟ ᱵᱚᱱ ᱜᱤᱰᱤ ᱠᱟᱜᱼᱟ᱾ ᱟᱨ ᱫᱟᱨᱮ ᱠᱚᱦᱚᱸ ᱛᱚ ᱵᱟᱵᱚᱱ ᱨᱚᱦᱚᱭ ᱠᱟᱫᱟ, ᱟᱵᱚᱣᱟᱜ ᱫᱚ ᱠᱳᱱᱳ ᱠᱟᱡᱽ ᱨᱮᱜᱮ ᱵᱟᱭ ᱞᱟᱜᱟᱜᱼᱟ᱾ ᱛᱤᱱᱟᱹᱜ ᱪᱚᱠᱟᱜ ᱛᱮ ᱪᱷᱟᱰᱟᱣ ᱟᱠᱟᱱᱟ, ᱱᱚᱣᱟ ᱫᱚᱵᱚᱱ ᱡᱚᱜ ᱥᱟᱯᱷᱟ ᱠᱟᱜ ᱜᱮ᱾ ᱱᱚᱣᱟ ᱠᱟᱯ ᱛᱮ 1 ᱠᱟᱯ ᱫᱟᱹᱞ ᱵᱚᱱ ᱤᱥᱤᱱᱟ᱾ 1 ᱠᱟᱯ ᱫᱟᱹᱞ ᱫᱚ ᱱᱚᱣᱟ ᱠᱩᱠᱟᱨ ᱨᱮᱵᱚᱱ ᱮᱢ ᱠᱮᱫᱟ᱾ ᱢᱩᱜᱽ ᱫᱟᱹᱞ ᱢᱟ ᱞᱟᱦᱟ ᱠᱷᱚᱡ ᱜᱮ ᱞᱚᱞᱚ ᱜᱮ ᱛᱟᱵᱚᱱᱟ, ᱢᱟᱱᱮ ᱟᱸᱫᱟᱜ ᱟᱠᱟᱫᱟ ᱵᱚᱱ, ᱦᱟᱯ ᱫᱚ ᱵᱷᱟᱡᱟ ᱧᱚᱜ ᱟᱠᱟᱱᱟ᱾ ᱱᱤᱛᱚᱜ ᱫᱚ ᱫᱟᱜ ᱵᱚᱱ ᱫᱩᱞᱟᱜ ᱠᱟᱱᱟ᱾ ᱛᱷᱚᱲᱟ ᱜᱟᱱ ᱥᱟᱥᱟᱝ ᱵᱚᱱ ᱮᱢ ᱠᱮᱫᱟ, ᱵᱩᱞᱩᱝ ᱵᱚᱱ ᱮᱢ ᱠᱮᱫᱟ ᱟᱱᱫᱟᱡᱽ ᱠᱟᱛᱮ, ᱛᱷᱚᱲᱟ ᱜᱟᱱ ᱥᱩᱱᱩᱢ ᱵᱚᱱ ᱫᱩᱞ ᱟᱫᱟ, ᱵᱟᱨᱭᱟ ᱯᱮᱭᱟ ᱨᱟᱹᱥᱩᱱ ᱪᱷᱟᱰᱟᱣ ᱠᱟᱛᱮ ᱵᱚᱱ ᱮᱢ ᱠᱮᱫᱟ᱾ ᱠᱩᱠᱟᱨ ᱨᱮᱱᱟᱜ ᱰᱷᱟᱠᱱᱟ ᱵᱚᱱ ᱵᱚᱱᱫᱚ ᱠᱮᱫᱟ ᱟᱨ ᱦᱩᱭᱥᱮᱞ ᱞᱟᱜᱟᱣ ᱠᱟᱛᱮ ᱱᱤᱛᱚᱜ ᱫᱚ ᱜᱮᱥ ᱨᱮᱵᱚᱱ ᱪᱚᱸᱫᱟᱭᱟ᱾ ᱜᱮᱥ ᱨᱮᱵᱚᱱ ᱪᱚᱸᱫᱟ ᱠᱮᱫᱟ, ᱯᱩᱱ ᱫᱷᱟᱣ ᱵᱚᱱ ᱥᱤᱴᱤ ᱚᱪᱚᱣᱟᱜᱼᱟ᱾ ᱠᱩᱠᱟᱨ ᱫᱚ ᱞᱟᱲᱮᱡ ᱟᱠᱟᱱ ᱛᱟᱵᱚᱱᱟ, ᱦᱩᱭᱥᱮᱞ ᱵᱚᱱ ᱚᱪᱚᱜ ᱞᱮᱜᱮ, ᱰᱷᱟᱠᱱᱟ ᱵᱚᱱ ᱚᱪᱚᱜ ᱞᱮᱜᱮ᱾ ᱠᱩᱠᱟᱨ ᱨᱮᱱᱟᱜ ᱰᱷᱟᱠᱱᱟ ᱵᱚᱱ ᱚᱪᱚᱜ ᱠᱮᱫᱟ ᱟᱨ ᱦᱚᱸᱜᱼᱚ ᱱᱚᱝᱠᱟ ᱞᱟᱹᱵᱤᱫ ᱟᱠᱟᱱ ᱛᱟᱵᱚᱱᱟ᱾ ᱠᱚᱨᱦᱟᱭ ᱫᱚ ᱫᱷᱤᱯᱟᱹᱣ ᱟᱠᱟᱱ ᱛᱟᱵᱚᱱᱟ᱾ ᱛᱩᱲᱤ ᱥᱩᱱᱩᱢ ᱵᱚᱱ ᱫᱩᱞ ᱮᱫᱟ᱾ ᱥᱩᱱᱩᱢ ᱫᱚ ᱞᱚᱞᱚᱭᱮᱱ ᱛᱟᱵᱚᱱᱟ᱾ ᱯᱟᱸᱪ ᱯᱷᱚᱲᱚᱱ ᱟᱨ ᱢᱟᱹᱨᱤᱪ ᱢᱤᱫ ᱫᱷᱟᱣ ᱛᱮᱵᱚᱱ ᱮᱢ ᱠᱮᱫᱟ᱾ ᱵᱟᱨᱭᱟ ᱜᱟᱱ ᱨᱚᱥᱩᱱ ᱵᱚᱱ ᱛᱷᱮᱛᱞᱟᱣ ᱟᱠᱟᱫᱟ, ᱱᱚᱣᱟ ᱦᱚᱸᱵᱚᱱ ᱮᱢ ᱮᱫᱟ᱾ ᱱᱚᱣᱟ ᱫᱟᱹᱞ ᱵᱚᱱ ᱠᱷᱟᱸᱡᱚ ᱞᱮᱜᱮ᱾ ᱛᱷᱚᱲᱟ ᱜᱟᱱ ᱵᱚᱱ ᱞᱟᱜᱟᱣᱟᱜ ᱜᱮ, ᱥᱟᱥᱟᱝ ᱦᱚᱸ ᱛᱷᱚᱲᱟ ᱵᱚᱱ ᱞᱟᱜᱟᱣᱟᱜ ᱜᱮ, ᱦᱚᱸᱰᱟᱜ ᱢᱮᱥᱟᱞ ᱞᱮᱜᱮ ᱵᱚᱱ᱾ ᱠᱩᱠᱟᱨ ᱟᱹᱨᱩᱵ ᱫᱟᱜ ᱵᱚᱱ ᱫᱩᱞᱟᱜ ᱠᱟᱱᱟ᱾ ᱫᱟᱜ ᱫᱩᱞ ᱠᱟᱛᱮ ᱱᱚᱝᱠᱟ ᱵᱚᱱ ᱜᱷᱟᱱᱴᱟ ᱢᱮᱥᱟᱞ ᱮᱫᱟ᱾ ᱢᱚᱡᱽ ᱛᱮ ᱦᱮᱰᱮᱡ ᱚᱪᱚᱣᱟ᱾ ᱢᱩᱜᱽ ᱫᱟᱹᱞ ᱫᱚ ᱢᱚᱡᱽ ᱜᱮ ᱦᱮᱰᱮᱡ ᱮᱱ ᱛᱟᱵᱚᱱᱟ᱾ ᱦᱩᱭ ᱠᱟᱱ ᱛᱟᱵᱚᱱᱟ, ᱟᱬᱜᱚ ᱞᱮᱜᱮ ᱵᱚᱱ᱾ ᱢᱩᱜᱽ ᱫᱟᱞ ᱫᱚ ᱱᱚᱣᱟ ᱵᱟᱹᱴᱤ ᱨᱮᱵᱚᱱ ᱤᱪᱟᱹᱲ ᱠᱮᱫᱟ᱾ ᱡᱚᱢ ᱞᱟᱹᱜᱤᱫ ᱱᱚᱣᱟ ᱵᱟᱹᱴᱤ ᱦᱚᱯᱚᱱ ᱨᱮᱵᱚᱱ ᱞᱩᱭᱮᱫᱟ᱾ ᱞᱩ ᱥᱟᱹᱛ ᱠᱮᱫᱟ ᱵᱚᱱ᱾ ᱡᱚᱢ ᱞᱟᱹᱜᱤᱫ ᱨᱮᱰᱤ᱾ ᱢᱟ, ᱛᱮᱦᱮᱧᱟᱜ ᱵᱷᱤᱰᱤᱭᱳ ᱡᱩᱫᱤ ᱯᱮ ᱠᱩᱥᱤ ᱠᱟᱫᱟ, ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱮᱸᱰᱮᱠᱷᱟᱱ ᱡᱟᱦᱟᱸᱭ ᱠᱚ ᱵᱷᱤᱰᱤᱭᱳ ᱯᱮ ᱧᱮᱞ ᱮᱫᱟ, ᱩᱱᱠᱩ thank ᱤᱭᱩᱧ ᱢᱮᱱ ᱫᱟᱲᱮᱭᱟᱯᱮᱭᱟ᱾ ᱞᱟᱭᱤᱠ ᱛᱟᱵᱚᱱ ᱯᱮ ᱟᱨ ᱟᱭᱢᱟ ᱟᱭᱢᱟ ᱥᱮᱭᱟᱨ ᱛᱟᱵᱚᱱ ᱯᱮ, ᱥᱟᱵᱥᱠᱨᱟᱭᱤᱵ ᱠᱟᱛᱟᱵᱚᱱ ᱯᱮ, ᱵᱮᱞ ᱟᱭᱠᱚᱱ ᱵᱟᱴᱚᱱ ᱯᱨᱮᱥ ᱫᱚ ᱟᱞᱚ ᱯᱮ ᱦᱤᱲᱤᱧᱟ᱾